ᱟᱪᱪᱷᱟ, ᱟᱵᱚ ᱥᱟᱱᱛᱟᱲ ᱠᱚ ᱡᱩᱫᱤ ᱫᱚᱞᱤᱛ ᱵᱟᱝ ᱠᱟᱱᱟ ᱵᱚᱱ, ᱛᱟᱦᱚᱞᱮ ᱱᱩᱭ ᱦᱚᱲᱟᱜ ᱱᱚᱣᱟ ᱥᱠᱨᱤᱱᱥᱚᱴ ᱥᱮ ᱱᱚᱣᱟ ᱠᱚᱢᱮᱱᱴ ᱧᱮᱞ ᱠᱟᱛᱮ ᱪᱮᱫᱟᱜ ᱵᱚᱱ ᱨᱟᱹᱜᱤᱜ ᱠᱟᱱᱟ? ᱵᱟᱨᱥᱤᱧ ᱯᱮ ᱢᱟᱦᱟ ᱫᱷᱚᱨᱮ ᱯᱷᱮᱥᱵᱩᱠ, ᱦᱳᱣᱟᱴᱥᱮᱯ ᱠᱚᱨᱮ ᱱᱚᱣᱟ ᱥᱠᱨᱤᱱᱥᱚᱴ ᱟᱹᱰᱤ ᱵᱷᱟᱭᱨᱟᱞᱚᱜ ᱠᱟᱱᱟ᱾ ᱟᱹᱰᱤ ᱦᱚᱲ ᱜᱮ ᱯᱟᱨᱥᱳᱱᱟᱞᱤ ᱤᱧ ᱠᱚ ᱴᱮᱜᱤᱧ ᱠᱟᱱᱟ ᱯᱷᱮᱥᱵᱩᱠ ᱨᱮ, ᱟᱨ ᱠᱚ ᱱᱚᱣᱟ ᱠᱚ ᱯᱳᱥᱴ ᱮᱫᱟ, ᱱᱚᱣᱟ ᱥᱠᱨᱤᱱᱥᱚᱴ᱾ ᱛᱚ ᱱᱚᱣᱟ ᱤᱫᱤ ᱠᱟᱛᱮ ᱟᱹᱰᱤ ᱦᱚᱲ ᱟᱹᱰᱤ ᱠᱤᱪᱷᱩ ᱢᱚᱱᱛᱚᱵᱵᱚ ᱠᱚ ᱞᱟᱹᱭᱮᱫ ᱛᱟᱠᱚᱣᱟ᱾ ᱛᱚ ᱤᱧ ᱠᱤᱪᱷᱩ ᱯᱟᱨᱥᱳᱱᱟᱞ ᱠᱤᱪᱷᱩ ᱦᱚᱲ ᱠᱚ ᱠᱚᱞ ᱟᱹᱫᱤᱧᱟ, ᱠᱚᱞ ᱠᱟᱛᱮ ᱠᱚ ᱠᱩᱞᱤᱧ ᱠᱟᱱᱟ ᱡᱮ, "ᱵᱟᱹᱵᱩ, ᱟᱢ ᱱᱚᱣᱟ ᱤᱫᱤ ᱠᱟᱛᱮ ᱪᱮᱫ ᱳᱯᱤᱱᱤᱭᱚᱱ ᱛᱟᱢ, ᱱᱚᱣᱟ ᱤᱫᱤ ᱠᱟᱛᱮ ᱞᱚᱜᱚᱱ ᱜᱮ ᱢᱤᱫᱴᱟᱝ ᱵᱷᱤᱰᱤᱭᱳ ᱵᱮᱱᱟᱣ ᱢᱮ᱾" ᱚᱱᱟ ᱠᱷᱟᱹᱛᱤᱨ ᱛᱮᱦᱮᱧ ᱤᱧ ᱴᱟᱭᱤᱢᱤᱧ ᱧᱟᱢ ᱠᱮᱫᱟ ᱟᱨ ᱛᱮᱦᱮᱧ ᱯᱷᱟᱭᱱᱟᱞᱤ ᱱᱚᱣᱟ ᱵᱷᱤᱰᱤᱭᱳᱧ ᱵᱮᱱᱟᱣ ᱥᱟᱹᱨᱤ ᱠᱮᱜᱼᱟ᱾ ᱡᱟᱦᱟᱸᱭ ᱵᱚᱭᱦᱟ ᱢᱤᱥᱤ ᱠᱚ ᱵᱟᱝᱞᱟ ᱵᱟᱝᱯᱮ ᱵᱟᱲᱟᱭ ᱛᱟᱵᱚᱱᱟ, ᱱᱚᱣᱟ ᱨᱮ ᱪᱮᱫ ᱚᱞ ᱢᱮᱱᱟᱜ ᱟᱠᱟᱫᱟ, ᱚᱱᱟ ᱠᱟᱹᱴᱤᱡ ᱤᱧ ᱯᱟᱲᱦᱟᱣ ᱠᱟᱛᱮ ᱥᱟᱱᱛᱟᱞᱤ ᱛᱮ ᱴᱨᱟᱱᱥᱞᱮᱴ ᱠᱟᱛᱮ ᱤᱧ ᱢᱮᱛᱟ ᱯᱮ ᱠᱟᱱᱟ᱾ ᱱᱩᱭ ᱨᱟᱡᱽᱫᱤᱯ ᱧᱩᱛᱩᱢᱟᱱ ᱢᱤᱫ ᱦᱤᱱᱫᱩ ᱠᱚᱲᱟ ᱱᱩᱭ ᱥᱟᱜᱮᱱ ᱢᱩᱨᱢᱩ ᱧᱩᱛᱩᱢᱟᱱ ᱢᱤᱫᱴᱟᱝ ᱥᱟᱱᱛᱟᱲ ᱠᱚᱲᱟ ᱜᱤᱫᱽᱨᱟᱹᱭ ᱢᱮᱛᱟᱭ ᱠᱟᱱᱟᱭ ᱠᱚᱢᱮᱱᱴ ᱛᱟᱞᱟᱛᱮ᱾ ᱟᱫᱚ ᱟᱹᱠᱤᱱ ᱪᱮᱫ ᱠᱤᱱ ᱨᱚᱯᱚᱲ ᱠᱟᱱᱟ ᱵᱟᱝᱠᱤᱱ ᱨᱚᱯᱚᱲ ᱠᱟᱱᱟ, ᱚᱱᱟ ᱫᱚ ᱠᱤᱱᱛᱩ ᱤᱧ ᱫᱚ ᱵᱟᱹᱧ ᱵᱟᱲᱟᱭᱟ, ᱟᱨ ᱚᱱᱟ ᱤᱫᱤ ᱠᱟᱛᱮ ᱨᱤᱥᱟᱨᱪ ᱦᱚᱸ ᱵᱟᱹᱧ ᱨᱤᱥᱟᱨᱪ ᱠᱟᱫᱟ, ᱦᱮᱸ ᱥᱮ᱾ ᱛᱚ ᱡᱟᱥᱴ ᱱᱚᱣᱟ ᱥᱠᱨᱤᱱᱥᱚᱴ ᱟᱹᱰᱤ ᱵᱷᱟᱭᱨᱟᱞᱚᱜ ᱠᱟᱱᱟ, ᱚᱱᱟ ᱠᱷᱟᱹᱛᱤᱨ ᱤᱧ ᱦᱚᱸ ᱠᱚ ᱢᱮᱛᱟᱹᱧ ᱠᱟᱱᱟ ᱡᱮ ᱟᱢ ᱢᱤᱫᱴᱟᱝ ᱵᱷᱤᱰᱤᱭᱳ ᱵᱮᱱᱟᱣ ᱢᱮ᱾ ᱚᱱᱟ ᱠᱷᱟᱹᱛᱤᱨ ᱡᱟᱥᱴ ᱤᱧ ᱫᱚ ᱱᱚᱣᱟ ᱥᱠᱨᱤᱱᱥᱚᱴ ᱤᱫᱤ ᱠᱟᱛᱮ ᱜᱤᱧ ᱜᱟᱞᱢᱟᱨᱟᱜ ᱠᱟᱱᱟ᱾ ᱛᱚ ᱱᱩᱭ ᱨᱟᱡᱤᱵᱽ ᱧᱩᱛᱩᱢᱟᱱ ᱡᱟᱦᱟᱸᱭ ᱠᱚᱲᱟ ᱜᱤᱫᱽᱨᱟᱹ ᱠᱟᱱᱟᱭ, ᱩᱱᱤ ᱫᱚ ᱯᱷᱮᱥᱵᱩᱠ ᱯᱨᱚᱯᱷᱟᱭᱤᱞ ᱨᱮ ᱤᱧ ᱵᱚᱞᱚ ᱠᱟᱛᱮ ᱧᱮᱞ ᱠᱮᱫ ᱛᱟᱭᱟ, ᱩᱱᱤ ᱫᱚ ᱠᱤᱱᱛᱩ ᱵᱤᱡᱮᱯᱤ ᱥᱟᱯᱳর্ᱴᱟᱨ ᱠᱟᱱᱟᱭ᱾ ᱛᱚ ᱡᱟᱭᱦᱳᱠ, ᱩᱱᱤ ᱠᱚᱲᱟ ᱜᱤᱫᱽᱨᱟᱹ ᱱᱚᱣᱟ ᱨᱮ ᱚᱞ ᱠᱟᱫᱟᱭ, ᱥᱟᱜᱮᱱ ᱢᱩᱨᱢᱩᱭ ᱢᱮᱱ ᱠᱟᱫᱮᱭᱟᱭ ᱠᱚᱢᱮᱱᱴ ᱛᱟᱞᱟᱛᱮ ᱡᱮ ᱟᱯᱮ ᱥᱟᱱᱛᱟᱲ ᱠᱚᱫᱚ ᱪᱩᱞᱞᱟᱹ ᱯᱟᱹᱣᱨᱟᱹ ᱯᱮ ᱧᱩᱭᱟ, ᱟᱯᱮᱨᱮᱱ ᱜᱷᱚᱨ ᱜᱩᱥᱴᱤ ᱥᱮ ᱯᱷᱮᱢᱮᱞᱤ ᱢᱮᱢᱵᱟᱨ ᱡᱚᱛᱚ ᱦᱚᱲ ᱠᱚᱜᱮ ᱪᱩᱞᱞᱟᱹ ᱯᱟᱹᱣᱨᱟᱹ ᱠᱚ ᱧᱩᱭᱟ, ᱥᱟᱶᱛᱮ ᱟᱯᱮ ᱫᱚ ᱰᱟᱹᱝᱨᱤ ᱯᱮ ᱡᱚᱢ ᱠᱚᱣᱟ, ᱠᱟᱰᱟ ᱯᱮ ᱡᱚᱢ ᱠᱚᱣᱟ, ᱥᱩᱠᱨᱤ ᱯᱮ ᱡᱚᱢ ᱠᱚᱣᱟ᱾ ᱟᱯᱮ ᱫᱚ ᱩᱛᱛᱚᱨ ᱯᱨᱚᱫᱮᱥ ᱨᱮ ᱟᱹᱰᱤ ᱠᱚ ᱫᱟᱞᱮᱫ ᱯᱮᱭᱟ ᱠᱚ, ᱟᱯᱮ ᱪᱮᱛᱟᱱ ᱟᱹᱰᱤ ᱨᱚᱠᱚᱢ ᱱᱟᱦᱟᱪᱟᱨ ᱪᱟᱞᱟᱜ ᱠᱟᱱᱟ, ᱚᱱᱟ ᱫᱚ ᱵᱷᱟᱜᱮᱭᱮᱫ ᱯᱮᱭᱟ ᱠᱚ᱾ ᱟᱨ ᱠᱤᱪᱷᱩ ᱫᱤᱱ ᱣᱮᱴ ᱛᱟᱵᱚᱱ ᱯᱮ, ᱱᱚᱣᱟ ᱳᱭᱮᱥᱴ ᱵᱮᱝᱜᱚᱞ ᱨᱮᱦᱚᱸ ᱟᱯᱮᱭᱟᱜ ᱜᱮ ᱱᱚᱣᱟ ᱚᱵᱚᱥᱛᱷᱟ ᱜᱮ ᱦᱩᱭᱩᱜᱼᱟ᱾ ᱱᱚᱣᱟ ᱜᱮ ᱚᱞ ᱢᱮᱱᱟᱜ ᱟᱠᱟᱫᱟ ᱱᱚᱣᱟ ᱵᱟᱝᱞᱟ ᱛᱮ᱾ ᱦᱚᱞᱟ ᱜᱮ ᱡᱚᱛᱚ ᱦᱚᱲ ᱯᱮ ᱵᱟᱲᱟᱭ ᱛᱟᱵᱚᱱᱟ, ᱤᱧ ᱱᱚᱜᱼᱚ ᱱᱚᱣᱟ ᱯᱮᱡᱽ ᱨᱮ ᱯᱳᱥᱴ ᱞᱤᱫᱟᱹᱧ ᱡᱮ ᱟᱵᱚ ᱥᱟᱱᱛᱟᱲ ᱠᱚᱫᱚ ᱫᱚᱞᱤᱛ ᱠᱟᱱᱟ ᱵᱚᱱ ᱠᱤ, ᱦᱮᱸ ᱥᱮ ᱵᱟᱝ? ᱟᱹᱰᱤ ᱦᱚᱲ ᱜᱮ ᱥᱮ ᱡᱚᱛᱚ ᱦᱚᱲ ᱜᱮ, ᱢᱮᱠᱥᱤᱢᱟᱢ ᱡᱚᱛᱚ ᱦᱚᱲ ᱜᱮ ᱯᱮ ᱞᱟᱹᱭ ᱠᱮᱫᱟ ᱡᱮ ᱵᱟᱝ, ᱟᱵᱚ ᱫᱚ ᱫᱚᱞᱤᱛ ᱵᱟᱝ ᱠᱟᱱᱟ ᱵᱚᱱ᱾ ᱛᱚ ᱡᱟᱭᱦᱳᱠ, ᱤᱧ ᱱᱚᱣᱟ ᱵᱷᱤᱰᱤᱭᱳ ᱵᱮᱱᱟᱣ ᱞᱟᱦᱟ ᱡᱮᱢᱚᱱ ᱩᱱᱤ ᱠᱚᱲᱟ ᱜᱤᱫᱽᱨᱟᱹ ᱡᱟᱦᱟᱸᱧ ᱞᱟᱹᱭ ᱠᱮᱫᱮᱭᱟ, ᱨᱟᱡᱤᱵᱽ ᱤᱫᱤ ᱠᱟᱛᱮ ᱡᱟᱹᱥᱛᱤ ᱠᱤᱪᱷᱩ ᱵᱟᱹᱧ ᱨᱤᱥᱟᱨᱪ ᱠᱟᱫᱟ, ᱚᱱᱠᱟ ᱫᱚ ᱠᱤᱪᱷᱩ ᱫᱚ ᱵᱟᱝ, ᱩᱱᱤ ᱱᱤᱭᱮ ᱵᱟᱹᱧ ᱨᱤᱥᱟᱨᱪ ᱠᱟᱫᱟ, ᱴᱷᱤᱠ ᱜᱮᱭᱟ, ᱢᱮᱱᱠᱷᱟᱱ ᱟᱵᱚ ᱥᱟᱱᱛᱟᱲ ᱠᱚ ᱫᱚᱞᱤᱛ ᱠᱟᱱᱟ ᱵᱚᱱ ᱥᱮ ᱵᱟᱝ, ᱱᱚᱣᱟ ᱤᱫᱤ ᱠᱟᱛᱮ ᱫᱚ ᱞᱟᱦᱟᱛᱤᱧ ᱵᱟᱲᱟᱭ ᱛᱟᱦᱮᱸᱫ᱾ ᱮᱱᱛᱮ ᱨᱮᱦᱚᱸ ᱟᱨᱦᱚᱸ ᱜᱩᱜᱩᱞ ᱨᱮ ᱟᱹᱰᱤ ᱠᱤᱪᱷᱩᱧ ᱥᱟᱨᱪ ᱠᱮᱫᱟ, ᱟᱹᱰᱤ ᱦᱚᱲ ᱥᱟᱞᱟᱜ ᱤᱧ ᱜᱟᱞᱢᱟᱨᱟᱣ ᱮᱱᱟ, ᱱᱚᱣᱟ ᱤᱫᱤ ᱠᱟᱛᱮ ᱟᱹᱰᱤ ᱠᱤᱪᱷᱩᱧ ᱵᱟᱲᱟᱭ ᱧᱟᱢ ᱠᱮᱫᱟ᱾ ᱛᱚ ᱱᱚᱣᱟ ᱜᱮ ᱤᱧ ᱨᱤᱥᱟᱨᱪ ᱠᱤᱫᱟᱹᱧ, ᱨᱤᱥᱟᱨᱪ ᱠᱟᱛᱮ ᱧᱮᱞ ᱠᱮᱫᱟ ᱡᱮ ᱟᱵᱚ ᱥᱟᱱᱛᱟᱲ ᱠᱚᱫᱚ ᱫᱚᱞᱤᱛ ᱫᱚ ᱵᱟᱝ ᱠᱟᱱᱟ ᱵᱚᱱ᱾ ᱟᱨ ᱩᱱᱤ ᱠᱚᱲᱟ ᱜᱤᱫᱽᱨᱟᱹ ᱡᱚᱠᱷᱚᱱ ᱚᱱᱠᱟᱭ ᱞᱟᱹᱭ ᱮᱫᱟᱭ ᱡᱮ ᱟᱯᱮ ᱥᱟᱱᱛᱟᱲ ᱠᱚᱫᱚ, ᱢᱟᱱᱮ, ᱡᱟᱦᱟᱸ ᱞᱮᱠᱟ ᱩᱛᱛᱚᱨ ᱯᱨᱚᱫᱮᱥ ᱥᱟᱶᱛᱮ ᱟᱵᱚ ᱩᱛᱛᱚᱨ ᱯᱨᱚᱫᱮᱥ ᱨᱮᱱ ᱡᱟᱦᱟᱸᱭ ᱫᱚᱞᱤᱛ, ᱩᱱᱠᱩ ᱥᱟᱶᱛᱮ ᱟᱵᱚᱭ ᱠᱚᱢᱯᱮᱭᱟᱨᱮᱫ ᱵᱚᱱᱟᱭ ᱡᱮ ᱟᱯᱮ ᱚᱸᱰᱮ ᱯᱮ ᱫᱟᱞ ᱦᱚᱪᱚᱜ ᱠᱟᱱᱟ ᱯᱮ, ᱱᱟᱱᱟ ᱨᱚᱠᱚᱢ ᱡᱟᱦᱟᱸ ᱞᱮᱠᱟ ᱟᱵᱚ ᱵᱚᱱ ᱧᱮᱞ ᱠᱟᱫᱟ ᱡᱮ ᱚᱸᱰᱮ ᱨᱮᱱ ᱦᱚᱲ ᱪᱤᱠᱟᱹ ᱠᱟᱛᱮ ᱡᱟᱦᱟᱸᱭ ᱫᱚᱞᱤᱛ ᱥᱨᱮᱱᱤ ᱨᱮᱱ ᱦᱚᱲ ᱠᱟᱱᱟ ᱠᱚ, ᱩᱱᱠᱩ ᱪᱤᱠᱟᱹ ᱠᱚ ᱨᱚᱰᱚᱡ ᱠᱚᱪᱞᱚᱱ ᱦᱚᱪᱚᱜ ᱠᱟᱱᱟ᱾ ᱛᱚ ᱩᱱᱠᱩ ᱥᱟᱞᱟᱜ ᱟᱵᱚᱭ ᱠᱚᱢᱯᱮᱭᱟᱨ ᱮᱫ ᱵᱚᱱᱟ᱾ ᱛᱟᱦᱚᱞᱮ ᱱᱚᱣᱟ ᱫᱚ ᱢᱟᱱᱮ ᱫᱚ ᱦᱩᱭᱩᱜ ᱠᱟᱱᱟ ᱩᱱᱤ ᱟᱭᱟᱜ ᱱᱚᱞᱮᱡᱽ ᱵᱟᱹᱱᱩᱜ ᱛᱟᱭᱟ, ᱚᱞᱚᱜ ᱯᱟᱲᱦᱟᱣ ᱵᱟᱭ ᱵᱟᱲᱟᱭᱟ, ᱪᱮᱫ ᱦᱚᱸ ᱵᱟᱭ ᱵᱟᱲᱟᱭᱟ, ᱵᱟᱝ ᱨᱤᱥᱟᱨᱪ ᱠᱟᱛᱮ, ᱵᱟᱝ ᱵᱩᱡᱽ ᱠᱟᱛᱮ ᱜᱮ ᱟᱵᱚ ᱩᱱᱠᱩ ᱥᱟᱞᱟᱜ ᱠᱚᱢᱯᱮᱭᱟᱨ ᱮᱫ ᱵᱚᱱ ᱠᱷᱟᱹᱛᱤᱨ ᱟᱵᱚ ᱱᱚᱝᱠᱟ ᱟᱵᱚ ᱢᱤᱫᱴᱟᱝ ᱫᱚᱞᱤᱛ ᱮ ᱢᱚᱱᱮᱭᱮᱫ ᱵᱚᱱᱟ᱾ ᱛᱚ ᱟᱨ ᱢᱤᱫᱴᱟᱝ ᱢᱟᱱᱮ ᱡᱚᱛᱚ ᱠᱷᱚᱱ ᱢᱟᱨᱟᱝ ᱠᱟᱛᱷᱟ ᱫᱚ ᱦᱩᱭᱩᱜ ᱠᱟᱱᱟ, ᱡᱚᱠᱷᱚᱱ ᱱᱚᱝᱠᱟᱭ ᱢᱮᱛᱟ ᱵᱚᱱ ᱠᱟᱱᱟᱭ, ᱟᱯᱮ ᱪᱮᱫᱟᱜ ᱱᱚᱣᱟ ᱤᱫᱤ ᱠᱟᱛᱮ ᱯᱷᱮᱥᱵᱩᱠ ᱨᱮ ᱟᱹᱰᱤ ᱯᱮ ᱢᱟᱱᱮ ᱯᱳᱥᱴ ᱫᱟᱯᱮ ᱪᱮᱫᱟᱜ? ᱵᱷᱟᱭᱨᱟᱞ ᱫᱟᱯᱮ ᱪᱮᱫᱟᱜ? ᱛᱟᱨ ᱢᱟᱱᱮ ᱟᱯᱮ ᱟᱯᱮ ᱛᱮᱯᱮ ᱥᱮ ᱟᱵᱚ ᱟᱵᱚ ᱛᱮ ᱱᱤᱡᱮ ᱛᱮᱵᱚᱱ ᱮᱠᱥᱮᱯᱴ ᱫᱟ ᱡᱮ ᱟᱵᱚ ᱫᱚ ᱫᱚᱞᱤᱛ ᱠᱟᱱᱟ ᱵᱚᱱ, ᱦᱮᱸ ᱥᱮ ᱵᱟᱝ? ᱟᱵᱚ ᱱᱚᱣᱟ ᱵᱚᱱ ᱯᱳᱥᱴ ᱫᱟ ᱥᱮ ᱱᱚᱣᱟ ᱵᱚᱱ ᱥᱮᱭᱟᱨ ᱫᱟ, ᱛᱟᱨ ᱢᱟᱱᱮ ᱜᱮᱛᱚ ᱟᱵᱚ ᱫᱚ ᱫᱚᱞᱤᱛ ᱠᱟᱱᱟ ᱵᱚᱱ ᱥᱮ, ᱚᱱᱟ ᱠᱷᱟᱹᱛᱤᱨ ᱱᱚᱣᱟ ᱵᱚᱱ ᱠᱚᱨᱟᱣ ᱫᱟ᱾ ᱡᱩᱫᱤ ᱵᱟᱝ ᱠᱟᱱ ᱠᱷᱟᱱ ᱵᱚᱱ ᱩᱱᱤ ᱥᱟᱶ ᱛᱮᱵᱚᱱ ᱯᱷᱟᱭᱤᱴ ᱵᱮᱠ ᱠᱮᱭᱟ, ᱩᱱᱤ ᱥᱟᱶᱛᱮ ᱡᱟᱦᱟᱱᱟᱜ ᱵᱚᱱ ᱢᱮᱱ ᱠᱮᱭᱟ, ᱩᱱᱤ ᱰᱟᱭᱨᱮᱠᱴ ᱵᱚᱱ ᱮᱠᱥᱮᱱ ᱠᱮᱭᱟ᱾ ᱦᱮᱸ, ᱩᱱᱤ ᱠᱚᱲᱟ ᱜᱤᱫᱽᱨᱟᱹ ᱮᱠᱵᱟᱨ ᱜᱮ ᱪᱮᱫ ᱦᱚᱸ ᱵᱟᱭ ᱫᱳᱥ ᱠᱟᱫᱟ, ᱚᱱᱟ ᱫᱚ ᱤᱧ ᱫᱚ ᱵᱟᱹᱧ ᱞᱟᱹᱭ ᱫᱟ᱾ ᱩᱱᱤ ᱨᱟᱡᱤᱵᱽ ᱡᱟᱦᱟᱸᱭ ᱠᱚᱲᱟ ᱜᱤᱫᱽᱨᱟᱹ, ᱦᱤᱱᱫᱩ ᱠᱚᱲᱟ ᱜᱤᱫᱽᱨᱟᱹ, ᱵᱤᱡᱮᱯᱤ ᱥᱟᱯᱳᱨᱴᱟᱨ ᱦᱚᱲ, ᱩᱱᱤ ᱫᱚ ᱠᱤᱱᱛᱩ ᱫᱳᱥ ᱫᱚᱭ ᱫᱳᱥ ᱠᱟᱫᱟ, ᱟᱹᱰᱤ ᱢᱟᱨᱟᱝ ᱜᱮ ᱫᱳᱥ ᱠᱟᱫᱟ᱾ ᱟᱨ ᱱᱚᱣᱟ ᱡᱟᱦᱟᱸ ᱠᱟᱛᱷᱟ ᱩᱱᱤ ᱡᱟᱦᱟᱸᱭ ᱞᱟᱹᱭ ᱦᱚᱪᱚ ᱠᱟᱫᱟᱭ, ᱟᱵᱚ ᱡᱟᱦᱟᱸ ᱞᱮᱠᱟᱱ ᱠᱟᱛᱷᱟ ᱫᱚᱞᱤᱛ ᱥᱟᱶ ᱮ ᱠᱚᱢᱯᱮᱭᱟᱨ ᱟᱠᱟᱫ ᱵᱚᱱᱟᱭ, ᱱᱚᱣᱟ ᱫᱚ ᱪᱮᱫ ᱦᱚᱸ ᱵᱟᱝ ᱠᱟᱱᱟ ᱛᱚ᱾ ᱱᱚᱣᱟ ᱫᱚ ᱯᱨᱟᱭ ᱜᱮᱛᱚ ᱦᱩᱭ ᱦᱤᱡᱩᱜ ᱠᱟᱱᱟ, ᱟᱹᱰᱤ ᱫᱤᱱ ᱠᱷᱚᱱ ᱜᱮᱛᱚ ᱦᱩᱭ ᱦᱤᱡᱩᱜ ᱠᱟᱱᱟ᱾ ᱱᱚᱣᱟ ᱠᱤ ᱪᱟᱵᱟᱜ ᱠᱟᱱᱟ? ᱫᱤᱱᱮᱨ ᱯᱚᱨ ᱫᱤᱱ ᱵᱚᱨᱚᱝᱪᱚ ᱤᱧ ᱞᱟᱹᱭᱟ ᱵᱟᱹᱲᱛᱤ ᱪᱟᱞᱟᱜ ᱠᱟᱱᱟ᱾ ᱡᱚᱛᱚ ᱫᱤᱱ ᱦᱤᱡᱩᱜ ᱠᱟᱱᱟ, ᱡᱚᱛᱚ ᱢᱚᱰᱟᱨᱱᱚᱜ ᱠᱟᱱᱟ, ᱡᱚᱛᱚ ᱵᱚᱪᱷᱚᱨ ᱪᱟᱞᱟᱜ ᱠᱟᱱᱟ, ᱥᱮᱨᱢᱟ ᱯᱟᱨᱚᱢᱚᱜ ᱠᱟᱱᱟ, ᱛᱚᱛᱚ ᱜᱮ ᱱᱚᱝᱠᱟᱱ ᱢᱟᱨᱟᱝ ᱢᱟᱨᱟᱝ ᱤᱱᱥᱤᱰᱮᱱᱴ ᱦᱩᱭ ᱤᱫᱤᱜ ᱠᱟᱱᱟ᱾ ᱛᱮᱦᱮᱧ ᱦᱟᱹᱱᱤ ᱯᱨᱚᱯᱷᱮᱥᱟᱨ, ᱟᱨ ᱛᱮᱦᱮᱧ ᱵᱟᱝᱠᱷᱟᱱ ᱜᱟᱯᱟ ᱱᱩᱭ ᱢᱟᱪᱮᱫ, ᱡᱟᱦᱟᱸ ᱨᱚᱠᱚᱢ ᱵᱤᱵᱷᱤᱱᱱᱚ ᱨᱚᱠᱚᱢ ᱚᱱᱠᱟᱱ ᱥᱴᱩᱰᱮᱱᱴ ᱠᱷᱚᱱ ᱮᱦᱚᱵ ᱠᱟᱛᱮ ᱥᱟᱱᱟᱢ ᱦᱚᱲ ᱜᱮ ᱟᱵᱚ ᱱᱚᱝᱠᱟ ᱠᱤᱱᱛᱩ ᱟᱹᱰᱤ ᱵᱟᱨ ᱵᱚᱱ ᱯᱷᱮᱥ ᱟᱠᱟᱫᱟ ᱱᱚᱝᱠᱟᱱ ᱡᱟᱦᱟᱸ ᱡᱤᱱᱤᱥ ᱠᱚ᱾ ᱱᱚᱣᱟ ᱫᱚ ᱱᱟᱣᱟ ᱠᱤᱪᱷᱩ ᱫᱚ ᱪᱮᱫ ᱦᱚᱸ ᱵᱟᱝ ᱠᱟᱱᱟ᱾ ᱛᱚ ᱟᱫᱚ ᱱᱚᱣᱟ ᱠᱷᱚᱱ ᱵᱟᱧᱪᱟᱜ ᱟᱵᱚᱱ ᱪᱤᱠᱟᱹᱛᱮ, ᱚᱱᱟ ᱟᱵᱚ ᱩᱭᱦᱟᱹᱨ ᱦᱩᱭᱩᱜ ᱛᱟᱵᱚᱱ᱾ ᱥᱩᱫᱷᱩ ᱯᱷᱮᱥᱵᱩᱠ ᱨᱮ ᱵᱷᱟᱭᱨᱟᱞ ᱞᱮᱱᱠᱷᱟᱱ ᱫᱚ ᱠᱤᱱᱛᱩ ᱱᱚᱣᱟ ᱨᱮᱫᱚ ᱢᱟᱱᱮ ᱪᱮᱫ ᱦᱚᱸ ᱵᱟᱝ ᱦᱩᱭᱩᱜᱼᱟ᱾ ᱱᱚᱣᱟ ᱤᱫᱤ ᱠᱟᱛᱮ ᱟᱵᱚ ᱯᱷᱟᱭᱤᱴ ᱵᱮᱠ ᱦᱩᱭᱩᱜ ᱛᱟᱵᱚᱱᱟ᱾ ᱛᱚ ᱚᱱᱟ ᱠᱚ ᱤᱧ ᱠᱤᱪᱷᱩᱧ ᱩᱭᱦᱟᱹᱨ ᱵᱷᱟᱵᱽᱱᱟ ᱠᱟᱫᱟ ᱟᱨ ᱠᱤᱪᱷᱩ ᱦᱚᱲ ᱥᱟᱞᱟᱜ ᱤᱧ ᱜᱟᱞᱢᱟᱨᱟᱣ ᱠᱟᱱᱟ᱾ ᱜᱟᱞᱢᱟᱨᱟᱣ ᱠᱟᱛᱮ ᱡᱟᱦᱟᱸᱧ ᱵᱩᱡᱽ ᱠᱮᱫᱟ, ᱩᱱᱠᱩ ᱠᱚᱣᱟᱜ ᱡᱟᱦᱟᱸ ᱚᱯᱤᱱᱤᱭᱚᱱ ᱟᱨ ᱥᱟᱶᱛᱮ ᱤᱧᱟᱹᱜ ᱡᱟᱦᱟᱸ ᱚᱯᱤᱱᱤᱭᱚᱱ, ᱚᱱᱟᱜᱮ ᱛᱮᱦᱮᱧ ᱤᱧ ᱱᱚᱣᱟ ᱵᱷᱤᱰᱤᱭᱳ ᱛᱟᱞᱟᱛᱤᱧ ᱢᱮᱛᱟ ᱯᱮᱭᱟ᱾ ᱛᱚ ᱠᱚᱢ ᱵᱮᱥᱤ ᱡᱷᱚᱛᱚ ᱦᱚᱲ ᱜᱮᱯᱮ ᱵᱟᱲᱟᱭ ᱛᱟᱵᱚᱱᱟ ᱡᱮ ᱟᱵᱚ ᱵᱷᱟᱨᱚᱛ ᱫᱤᱥᱚᱢ ᱨᱮ ᱮᱥᱥᱤ ᱮᱥᱴᱤ ᱦᱚᱲ ᱠᱚ ᱞᱟᱹᱜᱤᱫ ᱢᱤᱫᱴᱟᱝ ᱵᱷᱮᱜᱟᱨ ᱛᱮ ᱟᱭᱤᱱ ᱢᱮᱱᱟᱜ ᱟᱠᱟᱫᱟ, ᱡᱟᱦᱟᱸ ᱟᱭᱤᱱ ᱨᱮᱱᱟᱜ ᱧᱩᱛᱩᱢ ᱫᱚ ᱦᱩᱭᱩᱜ ᱠᱟᱱᱟ SC ST Prevention of Atrocities Act᱾ ᱛᱚ ᱱᱚᱣᱟ ᱮᱠᱴ ᱛᱟᱞᱟᱨᱮ ᱥᱮ ᱟᱹᱱ ᱟᱹᱨᱤ ᱛᱟᱞᱟᱨᱮ ᱟᱭᱢᱟ ᱚᱱᱠᱟᱱ ᱟᱹᱱ ᱟᱹᱨᱤ ᱥᱮ ᱱᱤᱭᱚᱢ ᱠᱟᱹᱱᱩᱱ ᱠᱚ ᱚᱞ ᱢᱮᱱᱟᱜ ᱟᱠᱟᱫᱟ᱾ ᱚᱱᱟ ᱠᱚ ᱢᱩᱫᱽᱨᱮ ᱢᱤᱫᱴᱟᱝ ᱫᱚ ᱦᱩᱭᱩᱜ ᱠᱟᱱᱟ ᱡᱮ ᱵᱷᱟᱨᱚᱛ ᱫᱤᱥᱚᱢ ᱨᱮᱱ ᱮᱥᱥᱤ ᱮᱥᱴᱤ ᱪᱮᱛᱟᱱ ᱡᱩᱫᱤ ᱠᱳᱱᱳ ᱩᱪᱪᱚ ᱵᱚᱨᱱᱚ ᱨᱮᱱ ᱦᱚᱲ ᱥᱮ ᱦᱤᱱᱫᱩ ᱥᱮ ᱵᱟᱢᱲᱮ ᱡᱩᱫᱤ ᱟᱵᱚ ᱪᱮᱛᱟᱱ ᱡᱟᱦᱟᱱᱟᱜ ᱡᱩᱫᱤ ᱵᱟᱹᱲᱤᱡ ᱮ ᱞᱟᱹᱭᱟᱭ ᱥᱮ ᱮᱜᱮᱨ ᱢᱮᱭᱟᱭ ᱥᱮ ᱜᱟᱹᱞᱤ ᱜᱟᱞᱟᱪ ᱢᱮᱭᱟᱭ ᱡᱟᱹᱛᱤ ᱤᱫᱤ ᱠᱟᱛᱮ, ᱡᱮ ᱟᱢ ᱫᱚ ᱦᱩᱰᱤᱧ ᱡᱟᱹᱛ ᱠᱟᱱᱟᱢ, ᱪᱷᱳᱴᱳ ᱡᱟᱹᱛ ᱠᱟᱱᱟᱢ, ᱚᱱᱟ ᱤᱫᱤ ᱠᱟᱛᱮ ᱡᱩᱫᱤ ᱳᱯᱮᱱᱞᱤ ᱜᱟᱹᱞᱤ ᱜᱟᱞᱟᱪ ᱢᱮᱭᱟ, ᱟᱢ ᱩᱱᱤ ᱮᱜᱮᱱᱥᱴ ᱨᱮ ᱛᱷᱟᱱᱟ ᱨᱮ ᱥᱮᱱ ᱠᱟᱛᱮᱢ ᱠᱮᱥ ᱫᱟᱲᱮᱭᱟᱜᱼᱟ᱾ ᱟᱨ ᱥᱟᱶᱛᱮ ᱠᱳᱨᱴ ᱨᱮᱦᱚᱸ ᱩᱱᱤ ᱢᱟᱢᱞᱟ ᱫᱟᱲᱮᱭᱟᱜᱼᱟᱢ ᱱᱩᱭ ᱤᱫᱤ ᱠᱟᱛᱮ, ᱟᱹᱰᱤ ᱢᱟᱨᱟᱝ ᱠᱮᱥ ᱚᱱᱟ ᱫᱚ ᱦᱟᱱᱛᱮ ᱤᱫᱤ ᱪᱟᱞᱟᱣ ᱤᱫᱤᱜᱼᱟ, ᱦᱮᱸ ᱥᱮ᱾ ᱛᱚ ᱩᱱᱤ ᱡᱩᱫᱤ ᱯᱩᱨᱟᱹᱯᱩᱨᱤ ᱜᱮ ᱫᱳᱥᱤ ᱠᱚ ᱧᱟᱢᱮᱭᱟ, ᱛᱟᱦᱚᱞᱮ ᱩᱱᱤᱭᱟᱜ ᱥᱟᱹᱨᱤ ᱥᱟᱹᱨᱤ ᱜᱮ ᱢᱤᱫᱴᱟᱝ ᱡᱮᱞ ᱦᱩᱭᱩᱜ ᱛᱟᱭᱟ᱾ ᱛᱚ ᱱᱚᱝᱠᱟᱱ ᱠᱮᱥ, ᱢᱟᱱᱮ ᱪᱮᱫ ᱤᱧ ᱞᱟᱹᱭᱟ, ᱡᱟᱦᱟᱸ ᱠᱚᱨᱮ SC ST ᱜᱟᱛᱟᱠ ᱨᱮᱱ ᱦᱚᱲ ᱢᱮᱱᱟᱜ ᱠᱚᱣᱟ, ᱚᱱᱟ ᱠᱚᱨᱮᱱ ᱛᱷᱟᱱᱟ ᱠᱚᱨᱮ ᱯᱮ ᱪᱟᱞᱟᱣ ᱞᱮᱱᱠᱷᱟᱱ ᱥᱮ ᱠᱳᱨᱴ ᱠᱚᱨᱮ, ᱰᱤᱥᱴᱨᱤᱠᱴ ᱠᱳᱨᱴ ᱠᱚ ᱡᱟᱦᱟᱸ ᱠᱚ ᱢᱮᱱᱟᱜ ᱟᱠᱟᱫᱟ, ᱚᱱᱟ ᱠᱚᱨᱮ ᱯᱮ ᱪᱟᱞᱟᱣ ᱞᱮᱱᱠᱷᱟᱱ ᱧᱟᱢ ᱫᱟᱲᱮᱭᱟᱜᱼᱟ ᱯᱮ ᱚᱱᱠᱟᱱ ᱟᱭᱢᱟ ᱚᱱᱠᱟᱱ ᱯᱷᱟᱭᱤᱞ ᱢᱮᱱᱟᱜ ᱟᱠᱟᱫᱟ, ᱫᱚᱦᱚ ᱠᱟᱛᱮ ᱫᱚᱦᱚ, ᱟᱹᱰᱤ ᱢᱟᱨᱮ ᱪᱟᱵᱟ ᱟᱠᱟᱱᱟ᱾ ᱱᱚᱣᱟ ᱠᱮᱥ ᱠᱚ ᱦᱩᱭ ᱤᱫᱤᱜ ᱠᱟᱱᱟ, ᱫᱤᱱᱮᱨ ᱯᱚᱨ ᱫᱤᱱ ᱦᱩᱭ ᱤᱫᱤᱜ ᱠᱟᱱᱟ᱾ ᱟᱹᱰᱤ ᱡᱟᱭᱜᱟ ᱨᱮᱜᱮ ᱛᱚ ᱱᱚᱝᱠᱟ ᱦᱩᱭᱩᱜ ᱠᱟᱱᱟ, UP, Bihar, ᱟᱵᱚ ᱱᱚᱣᱟ ᱳᱭᱮᱥᱴ ᱵᱮᱝᱜᱚᱞ ᱨᱮ ᱦᱩᱭᱩᱜ ᱠᱟᱱᱟ᱾ ᱛᱚ ᱟᱵᱚ ᱱᱚᱰᱮ ᱫᱚ ᱳᱭᱮᱥᱴ ᱵᱮᱝᱜᱚᱞ ᱫᱚ ᱛᱩᱞᱚᱱᱟᱢᱩᱞᱚᱠ ᱥᱮ ᱮᱥ ᱠᱚᱢᱯᱮᱭᱟᱨ ᱴᱩ ᱟᱹᱰᱤ ᱠᱚᱢ ᱜᱮ ᱠᱷᱟᱹᱛᱤᱨ ᱟᱵᱚ ᱫᱚ ᱚᱱᱟ ᱵᱟᱝᱵᱚᱱ ᱵᱩᱡᱽ ᱫᱟᱲᱮᱭᱟᱜ ᱠᱟᱱᱟ᱾ ᱢᱮᱱᱠᱷᱟᱱ ᱟᱫᱟᱨᱥ ᱡᱟᱦᱟᱸ ᱥᱴᱮᱴ ᱠᱚᱨᱮᱱᱟᱜ ᱠᱟᱛᱷᱟᱧ ᱞᱟᱹᱭ ᱠᱮᱫᱟ, ᱚᱱᱟ ᱠᱚᱫᱚ ᱟᱹᱰᱤ ᱡᱟᱹᱥᱛᱤ ᱱᱚᱣᱟ ᱦᱩᱭᱩᱜ ᱠᱷᱟᱹᱛᱤᱨ ᱚᱱᱟ ᱠᱚᱨᱮᱱᱟᱜ ᱠᱳᱨᱴ ᱠᱚᱨᱮ ᱯᱮ ᱪᱟᱞᱟᱣ ᱞᱮᱱᱠᱷᱟᱱ ᱠᱤᱱᱛᱩ ᱱᱚᱝᱠᱟᱱ ᱠᱮᱥ ᱟᱭᱢᱟ ᱯᱮ ᱧᱟᱢᱟ᱾ ᱛᱚ ᱠᱟᱛᱷᱟ ᱫᱚ ᱦᱩᱭᱩᱜ ᱠᱟᱱᱟ, ᱱᱚᱝᱠᱟ ᱠᱟᱛᱮ ᱠᱮᱥ ᱠᱟᱛᱮ ᱠᱤ ᱡᱟᱦᱟᱱᱟᱜ ᱟᱵᱚ ᱥᱚᱞᱤᱭᱩᱥᱚᱱ ᱵᱚᱱ ᱧᱟᱢ ᱮᱫᱟ? ᱥᱮ ᱱᱚᱝᱠᱟᱱ ᱠᱳᱱᱳ ᱠᱮᱥ ᱠᱚᱢᱚᱜ ᱠᱟᱱᱟ ᱠᱤ? ᱫᱤᱱᱮᱨ ᱯᱚᱨ ᱫᱤᱱ ᱛᱚ ᱵᱟᱹᱲᱛᱤ ᱪᱟᱞᱟᱜ ᱠᱟᱱᱟ᱾ ᱡᱚᱛᱚ ᱥᱮᱨᱢᱟ ᱦᱤᱡᱩᱜ ᱠᱟᱱᱟ, ᱡᱚᱛᱚ ᱵᱚᱪᱷᱚᱨ ᱯᱟᱨᱚᱢᱚᱜ ᱠᱟᱱᱟ, ᱛᱚᱛᱚ ᱜᱮ ᱠᱤᱱᱛᱩ ᱱᱚᱝᱠᱟᱱ ᱠᱮᱥ ᱢᱮᱫ ᱥᱟᱢᱟᱝ ᱨᱮ ᱟᱹᱰᱤ ᱟᱢᱫᱟ ᱵᱚᱱ ᱧᱮᱞ ᱧᱟᱢ ᱮᱫᱟ᱾ ᱟᱨ ᱠᱤᱪᱷᱩ ᱠᱤᱪᱷᱩ ᱡᱟᱭᱜᱟ ᱫᱚ ᱱᱚᱝᱠᱟ ᱦᱚᱸ ᱧᱮᱞ ᱧᱟᱢᱚᱜ ᱠᱟᱱᱟ ᱡᱮ ᱱᱚᱣᱟ ᱤᱫᱤ ᱠᱟᱛᱮ ᱠᱮᱥᱮᱫ ᱨᱮᱦᱚᱸ ᱠᱚ, ᱩᱱᱠᱩ ᱡᱟᱦᱟᱸᱭ ᱵᱟᱢᱲᱮ ᱠᱚ ᱮᱨᱮᱥᱴᱮᱫ ᱠᱚᱣᱟ ᱠᱚ, ᱢᱮᱱᱠᱷᱟᱱ ᱛᱷᱟᱱᱟ ᱨᱮ ᱵᱟᱨᱥᱤᱧ ᱯᱮ ᱢᱟᱦᱟ ᱜᱟᱱ ᱠᱚ ᱫᱚᱦᱚᱭᱮᱫ ᱠᱚᱣᱟ, ᱟᱨᱦᱚᱸ ᱩᱱᱠᱩ ᱫᱚ ᱵᱮᱞ ᱠᱚ ᱮᱢᱟ ᱠᱚ ᱠᱟᱱᱟ᱾ ᱛᱟᱦᱚᱞᱮ ᱩᱱᱠᱩᱣᱟᱜ ᱡᱮ ᱡᱟᱦᱟᱸ ᱢᱟᱱᱮ ᱮᱠᱪᱩᱭᱮᱞ ᱡᱟᱦᱟᱸ ᱥᱟᱹᱥᱛᱤ ᱦᱩᱭ ᱞᱟᱹᱠᱛᱤ ᱠᱟᱱᱟ, ᱚᱱᱟ ᱫᱚ ᱠᱤᱱᱛᱩ ᱵᱟᱝ ᱦᱩᱭᱩᱜ ᱠᱟᱱ ᱛᱟᱠᱚᱣᱟ᱾ ᱛᱚ ᱛᱟᱦᱚᱞᱮ ᱪᱮᱫ ᱞᱮᱱᱠᱷᱟᱱ ᱥᱮ ᱪᱮᱫ ᱪᱤᱠᱟᱹ ᱞᱮᱱᱠᱷᱟᱱ ᱟᱵᱚ ᱱᱚᱣᱟ ᱠᱷᱚᱱ ᱵᱚᱱ ᱵᱟᱧᱪᱟᱜᱼᱟ? ᱱᱚᱣᱟ ᱠᱚ ᱠᱷᱚᱱ ᱵᱟᱧᱪᱟᱣ ᱨᱮᱱᱟᱜ ᱮᱠᱢᱟᱛᱨᱚ ᱩᱯᱟᱹᱭ ᱫᱚᱧ ᱧᱮᱞ ᱠᱮᱫᱟ, ᱯᱷᱟᱭᱤᱴ ᱵᱮᱠ ᱥᱮᱬᱟᱭ ᱛᱟᱵᱚᱱ ᱯᱮ᱾ ᱡᱟᱦᱟᱸ ᱛᱤᱥ ᱡᱟᱦᱟᱸ ᱨᱮᱜᱮ, ᱰᱟᱦᱟᱨ ᱨᱮ ᱛᱟᱢ, ᱚᱲᱟᱜ ᱨᱮ ᱛᱟᱢ, ᱡᱟᱦᱟᱸ ᱨᱮᱜᱮ ᱡᱩᱫᱤ ᱟᱯᱮ ᱚᱱᱠᱟᱱ ᱡᱩᱫᱤ ᱠᱳᱱᱳ ᱦᱤᱱᱫᱩ ᱵᱚᱨᱱᱚ ᱨᱮᱱ ᱦᱚᱲ ᱥᱮ ᱦᱤᱱᱫᱩ ᱜᱟᱛᱟᱠ ᱨᱮᱱ ᱦᱚᱲ ᱡᱩᱫᱤ ᱟᱯᱮ ᱚᱱᱠᱟᱱ ᱪᱷᱳᱴᱳ ᱡᱟᱛ ᱠᱚ ᱢᱮᱛᱟ ᱯᱮᱭᱟ, ᱟᱯᱮ ᱡᱩᱫᱤ ᱚᱸᱰᱮ ᱪᱮᱫ ᱦᱚᱸ ᱡᱩᱫᱤ ᱵᱟᱝ ᱯᱮ ᱢᱮᱛᱟᱭᱟ ᱥᱮ ᱵᱟᱝ ᱯᱮ ᱯᱷᱟᱭᱤᱴ ᱵᱮᱠᱟ, ᱩᱱᱤ ᱫᱚ ᱟᱨᱚ ᱥᱯᱚᱨᱫᱷᱟᱭ ᱧᱟᱢᱟᱭ, ᱟᱨᱚ ᱱᱮᱠᱥᱴ ᱴᱟᱭᱤᱢ ᱥᱮ ᱥᱮᱠᱮᱱᱰ ᱴᱟᱭᱤᱢ ᱩᱱᱤ ᱫᱚ ᱟᱢ ᱪᱮᱛᱟᱱ ᱨᱮ ᱟᱨᱚ ᱚᱱᱠᱟᱱ ᱠᱤᱪᱷᱩ ᱜᱷᱚᱴᱚᱱᱟ ᱥᱮ ᱚᱜᱷᱚᱴᱚᱱ ᱠᱚᱭ ᱜᱷᱚᱴᱟᱣ ᱤᱫᱤᱭᱟ᱾ ᱦᱮᱸ ᱥᱮ? ᱡᱟᱦᱟᱸ ᱞᱮᱠᱟ ᱵᱚᱱ ᱧᱮᱞ ᱠᱟᱫᱟ ᱥᱠᱩᱞ ᱠᱚᱞᱮᱡᱽ ᱠᱚᱨᱮ ᱠᱤᱪᱷᱩ ᱜᱤᱫᱽᱨᱟᱹ ᱠᱚ ᱵᱩᱞᱤ ᱠᱚᱣᱟ ᱠᱚ, ᱦᱮᱸ ᱥᱮ? ᱩᱱᱠᱩ ᱜᱤᱫᱽᱨᱟᱹ ᱫᱚ ᱪᱩᱯᱪᱟᱯ ᱠᱚ ᱛᱟᱦᱮᱱ ᱠᱷᱟᱹᱛᱤᱨ, ᱥᱟᱭᱞᱮᱱᱴ ᱠᱚ ᱛᱟᱦᱮᱱ ᱠᱷᱟᱹᱛᱤᱨ ᱩᱱᱠᱩ ᱫᱚ ᱡᱷᱚᱛᱚ ᱦᱚᱲ ᱠᱚᱛᱮ ᱩᱱᱠᱩ ᱫᱚᱵᱚᱱ ᱵᱩᱞᱤ ᱠᱚ ᱠᱮᱭᱟ, ᱦᱮᱸ ᱥᱮ? ᱚᱱᱟ ᱫᱚ ᱡᱷᱚᱛᱚ ᱦᱚᱲ ᱜᱮᱵᱚᱱ ᱧᱮᱞ ᱠᱟᱫᱟ ᱡᱮ ᱩᱱᱤ ᱜᱤᱫᱽᱨᱟᱹ ᱡᱟᱦᱟᱸ ᱛᱤᱥ ᱡᱩᱫᱤ ᱨᱟᱹᱜᱤ ᱜᱚᱫᱚᱜᱼᱟᱭ ᱥᱮ ᱩᱱᱠᱩ ᱡᱩᱫᱤ ᱯᱷᱟᱭᱤᱴ ᱵᱮᱠᱟᱭ, ᱩᱱ ᱫᱚ ᱠᱤᱱᱛᱩ ᱩᱱᱠᱩ ᱜᱤᱫᱽᱨᱟᱹ ᱡᱟᱦᱟᱸ ᱛᱤᱱᱟᱹᱜ ᱩᱱᱠᱩ ᱠᱚ ᱵᱩᱞᱤᱭᱮ ᱛᱟᱦᱮᱸᱫ, ᱩᱱᱤ ᱫᱚ ᱠᱤᱱᱛᱩ ᱟᱫᱚ ᱯᱩᱨᱟᱹᱯᱩᱨᱤ ᱟᱫᱚ ᱩᱱᱤ ᱪᱮᱛᱟᱱ ᱫᱚ ᱟᱫᱚ ᱠᱳᱱᱳ ᱨᱚᱠᱚᱢ ᱵᱩᱞᱤ ᱵᱟᱝᱠᱚ ᱵᱩᱞᱤᱭᱟ, ᱦᱮᱸ ᱥᱮ? ᱥᱮᱢ ᱱᱚᱝᱠᱟ ᱜᱮ ᱱᱚᱰᱮ ᱦᱚᱸ ᱡᱩᱫᱤ ᱟᱯᱮ ᱡᱟᱦᱟᱸ ᱛᱤᱥ ᱚᱱᱠᱟᱱ ᱡᱩᱫᱤ ᱢᱟᱱᱮ ᱵᱟᱢᱲᱮ ᱥᱮ ᱦᱤᱱᱫᱩ ᱵᱚᱨᱱᱚ, ᱡᱟᱦᱟᱸᱭ ᱜᱮ ᱚᱱᱠᱟ ᱡᱩᱫᱤ ᱟᱯᱮ ᱡᱩᱫᱤ ᱪᱷᱳᱴᱳ ᱡᱟᱹᱛ ᱠᱚ ᱢᱮᱛᱟ ᱯᱮᱭᱟ, ᱟᱯᱮ ᱡᱩᱫᱤ ᱪᱮᱫ ᱦᱚᱸ ᱡᱩᱫᱤ ᱵᱟᱯᱮ ᱪᱤᱠᱟᱹᱭᱟ, ᱛᱟᱨ ᱢᱟᱱᱮ ᱛᱚ ᱟᱯᱮ ᱯᱮ ᱮᱠᱥᱮᱯᱴ ᱫᱟ, ᱛᱟᱨ ᱢᱟᱱᱮ ᱟᱢ ᱫᱚ ᱥᱟᱹᱨᱤ ᱥᱟᱹᱨᱤ ᱜᱮ ᱪᱷᱳᱴᱳ ᱡᱟᱹᱛ ᱠᱟᱱᱟᱢ, ᱦᱮᱸ ᱥᱮ ᱵᱟᱝ? ᱟᱨ ᱡᱩᱫᱤ ᱩᱱᱤ ᱚᱱᱠᱟᱭ, ᱟᱢ ᱡᱩᱫᱤᱢ ᱮᱠᱥᱮᱯᱴ ᱫᱟ, ᱱᱮᱠᱥᱴ ᱴᱟᱭᱤᱢ ᱥᱮ ᱥᱮᱠᱮᱱᱰ ᱴᱟᱭᱤᱢ ᱟᱨᱦᱚᱸ ᱩᱱᱤ ᱫᱚ ᱟᱨᱦᱚᱸ ᱥᱟᱦᱚᱥᱮ ᱧᱟᱢ ᱫᱟᱭ ᱡᱮ ᱵᱟᱝ, ᱱᱩᱭ ᱱᱚᱝᱠᱟ ᱞᱮᱠᱷᱟᱱ ᱜᱮ ᱱᱩᱭ ᱫᱚ ᱥᱟᱭᱞᱮᱱᱴ ᱜᱚᱫᱚᱜᱼᱟᱭ ᱥᱮ ᱪᱩᱯ ᱜᱚᱫᱚᱜᱼᱟᱭ᱾ ᱟᱨᱦᱚᱸ ᱱᱮᱠᱥᱴ ᱴᱟᱭᱤᱢ ᱟᱨᱦᱚᱸ ᱟᱢ ᱚᱱᱠᱟ ᱜᱮ ᱢᱮᱛᱟᱢ ᱛᱮ ᱟᱨᱦᱚᱸ ᱟᱢ ᱫᱚᱭ ᱫᱟᱵᱟᱣ ᱜᱚᱫ ᱠᱟᱢᱟ᱾ ᱛᱚ ᱤᱧ ᱫᱩᱧ ᱞᱟᱹᱭᱟ, ᱱᱚᱝᱠᱟᱱ ᱡᱟᱦᱟᱸ ᱛᱤᱱᱟᱹᱜ ᱱᱚᱝᱠᱟᱱ ᱤᱱᱥᱤᱰᱮᱱᱴ ᱠᱚ ᱦᱩᱭᱩᱜᱼᱟ, ᱚᱸᱰᱮ ᱚᱱ ᱫᱟ ᱥᱯᱚᱴ ᱩᱱᱤ ᱚᱸᱰᱮ ᱠᱤᱱᱛᱩ ᱡᱚᱵᱟᱵ ᱮᱢ ᱞᱟᱹᱠᱛᱤ ᱠᱟᱱ ᱛᱟᱯᱮᱭᱟ᱾ ᱟᱨ ᱵᱟᱝᱠᱷᱟᱱ ᱡᱩᱫᱤ ᱡᱚᱵᱟᱵ ᱵᱟᱝ ᱯᱮ ᱮᱢᱟᱭᱟ, ᱚᱲᱟᱜ ᱨᱮ ᱦᱮᱡ ᱠᱟᱛᱮ ᱯᱷᱮᱥᱵᱩᱠ ᱨᱮ, ᱥᱳᱥᱟᱞ ᱢᱤᱰᱤᱭᱟ ᱠᱚᱨᱮ ᱯᱮ ᱯᱳᱥᱴᱟ ᱡᱮ ᱱᱩᱭ ᱦᱚᱲ ᱱᱚᱝᱠᱟᱭ ᱢᱮᱛᱟᱫᱤᱧᱟᱭ, ᱱᱩᱭ ᱥᱟᱛᱮ ᱪᱮᱫ ᱠᱚᱨᱟᱣ ᱞᱟᱹᱠᱛᱤ ᱠᱟᱱᱟ, ᱯᱷᱮᱥᱵᱩᱠ ᱨᱮ ᱯᱳᱥᱴ ᱠᱟᱛᱮ ᱫᱚ ᱠᱤᱱᱛᱩ ᱪᱮᱫ ᱦᱚᱸ ᱵᱟᱝ ᱜᱟᱱᱚᱜᱼᱟ, ᱦᱮᱸ ᱥᱮ? ᱚᱱ ᱫᱟ ᱥᱯᱚᱴ ᱡᱟᱦᱟᱸ ᱨᱮ ᱪᱮᱫ ᱟᱹᱵᱤᱱ ᱥᱟᱞᱟᱜ ᱪᱮᱫ ᱮᱯᱮᱨᱦᱮᱸᱰᱮᱡ ᱦᱩᱭ ᱠᱟᱱ ᱛᱟᱹᱵᱤᱱᱟ, ᱚᱸᱰᱮ ᱜᱮ ᱠᱤᱱᱛᱩ ᱩᱱᱤ ᱫᱚ ᱚᱸᱰᱮ ᱜᱮ ᱯᱷᱟᱭᱤᱴ ᱵᱮᱠ ᱞᱟᱹᱠᱛᱤ ᱠᱟᱱᱟ ᱢᱮᱱᱛᱮ ᱤᱧ ᱫᱩᱧ ᱢᱚᱱᱮᱭᱟ᱾ ᱪᱮᱫᱟᱜ ᱥᱮ ᱠᱮᱥ ᱴᱮᱥ ᱠᱟᱛᱮ ᱫᱚ ᱧᱮᱞ ᱠᱮᱫᱟ ᱯᱮ ᱛᱚ, ᱠᱮᱥ ᱠᱟᱛᱮ ᱫᱚ ᱚᱱᱟ ᱵᱟᱨᱥᱤᱧ ᱠᱚ ᱫᱚᱦᱚ ᱠᱚᱣᱟ ᱟᱨ ᱠᱚ ᱟᱲᱟᱜ ᱜᱤᱰᱤ ᱠᱟᱠᱚᱣᱟ᱾ ᱢᱟᱱᱮ ᱱᱚᱣᱟ ᱠᱟᱛᱮ ᱫᱚ ᱠᱤᱱᱛᱩ ᱥᱮᱨᱚᱠᱚᱢ ᱠᱳᱱᱳ ᱞᱟᱵᱷ ᱫᱚ ᱪᱮᱫ ᱦᱚᱸ ᱵᱟᱝ ᱦᱩᱭᱩᱜᱼᱟ, ᱦᱮᱸ ᱥᱮ? ᱡᱷᱚᱛᱚ ᱠᱷᱚᱱᱟᱜ ᱞᱟᱵᱷ ᱫᱚ ᱡᱟᱦᱟᱸ ᱠᱟᱱᱟ, ᱚᱱᱟ ᱫᱚᱧ ᱢᱮᱛᱟᱫ ᱯᱮᱭᱟ ᱡᱮ ᱡᱟᱦᱟᱸ ᱨᱮ ᱚᱱ ᱫᱟ ᱥᱯᱚᱴ, ᱡᱟᱦᱟᱸ ᱨᱮ ᱱᱚᱝᱠᱟᱱ ᱠᱳᱱᱳ ᱤᱱᱥᱤᱰᱮᱱᱴ ᱦᱩᱭᱩᱜᱼᱟ ᱟᱢ ᱥᱟᱶᱛᱮ, ᱟᱢ ᱫᱚ ᱚᱸᱰᱮ ᱠᱤᱱᱛᱩ ᱯᱷᱟᱭᱤᱴ ᱵᱮᱠ ᱞᱟᱹᱠᱛᱤ ᱠᱟᱱ ᱛᱟᱢᱟ᱾ ᱛᱟᱨᱯᱚᱨᱮ ᱧᱮᱞ ᱢᱮ ᱪᱮᱫ ᱦᱩᱭᱩᱜ ᱠᱟᱱᱟ, ᱦᱮᱸ ᱥᱮ? ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ, ᱟᱫᱚ ᱡᱟᱹᱥᱛᱤ ᱠᱤᱪᱷᱩ ᱫᱚ ᱵᱟᱹᱧ ᱞᱟᱹᱭᱟ, ᱪᱮᱫᱟᱜ ᱥᱮ ᱢᱤᱫᱴᱟᱝ ᱴᱚᱯᱤᱠ ᱤᱫᱤ ᱠᱟᱛᱮ ᱡᱚᱠᱷᱚᱱᱤᱧ ᱦᱮᱡ ᱟᱠᱟᱱᱟ, ᱮᱴᱟᱜ ᱴᱚᱯᱤᱠ ᱠᱚᱫᱚ ᱵᱟᱹᱧ ᱞᱟᱹᱭᱫᱟ᱾ ᱛᱚ ᱵᱷᱤᱰᱤᱭᱳ ᱚᱠᱚᱭ ᱚᱠᱚᱭ ᱞᱮᱠᱟ ᱯᱮ ᱵᱩᱡᱽ ᱠᱮᱫᱟ, ᱟᱯᱮᱭᱟᱜ ᱪᱮᱫ ᱚᱯᱤᱱᱤᱭᱚᱱ ᱠᱟᱱᱟ, ᱱᱩᱭ ᱦᱚᱲ ᱪᱮᱫ ᱪᱤᱠᱟᱹ ᱞᱟᱹᱠᱛᱤ ᱠᱟᱱᱟ, ᱤᱧ ᱡᱟᱦᱟᱸᱧ ᱞᱟᱹᱭ ᱠᱮᱫᱟ ᱚᱱᱟ ᱛᱤᱱᱟᱹᱜ ᱦᱚᱲ ᱯᱮ ᱥᱟᱯᱳᱨᱴᱤᱝ ᱠᱟᱱᱟ ᱥᱮ ᱵᱟᱝ ᱯᱮ ᱥᱟᱯᱳᱨᱴᱤᱝ ᱠᱟᱱᱟ, ᱚᱱᱟ ᱞᱟᱛᱟᱨ ᱨᱮ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ, ᱥᱟᱱᱟᱢ ᱠᱚᱜᱮ ᱡᱚᱦᱟᱨ᱾